ᱵᱤᱴᱤ, ᱱᱚᱣᱟ ᱫᱚ ᱵᱮᱥ ᱵᱟᱢ ᱠᱟᱹᱢᱤᱭᱮᱜᱼᱟ᱾ ᱟᱪᱪᱷᱟ, ᱤᱧ ᱵᱮᱥ ᱵᱟᱹᱧ ᱠᱟᱹᱢᱤᱭᱟ, ᱟᱢ ᱫᱚ ᱪᱮᱫ ᱵᱮᱥᱮᱢ ᱠᱟᱹᱢᱤᱭᱟ? ᱵᱤᱴᱤ, ᱟᱸᱡᱚᱢ ᱢᱮ, ᱵᱩᱡᱷᱟᱹᱣ ᱠᱮᱜᱼᱟᱢ? ᱟᱢ ᱫᱟᱫᱟ ᱪᱮᱛᱟᱱ ᱨᱮ ᱛᱤ ᱨᱟᱠᱟᱵ ᱠᱟᱛᱮ ᱟᱹᱰᱤ ᱵᱟᱹᱲᱤᱡ ᱮᱢ ᱠᱟᱹᱢᱤ ᱠᱟᱜᱼᱟ᱾ ᱟᱢ ᱦᱚᱸ ᱵᱮᱥᱟᱜ ᱫᱚ ᱵᱟᱢ ᱠᱟᱹᱢᱤ ᱠᱟᱜ ᱫᱟᱫᱟ, ᱤᱧ ᱪᱮᱛᱟᱱ ᱨᱮ ᱛᱤ ᱨᱟᱠᱟᱵ ᱠᱟᱛᱮ᱾ ᱵᱤᱴᱤ, ᱥᱮᱫᱟᱭ ᱠᱷᱚᱱ ᱡᱟᱦᱟᱸ ᱨᱟᱭᱨᱤᱛ ᱪᱟᱹᱞᱩ ᱟᱠᱟᱱᱟ, ᱚᱱᱟ ᱜᱮ ᱪᱟᱹᱞᱩ ᱦᱮᱡ ᱟᱠᱟᱱᱟ, ᱚᱱᱟ ᱜᱮ ᱪᱟᱹᱞᱩᱜᱼᱟ᱾ ᱟᱪᱪᱷᱟ, ᱚᱱᱟ ᱜᱮ ᱪᱟᱹᱞᱩᱜᱼᱟ, ᱦᱮᱸ? ᱚᱱᱟ ᱜᱮ ᱪᱟᱹᱞᱩᱜᱼᱟ᱾ ᱵᱟᱝᱟ, ᱱᱤᱛᱚᱜ ᱡᱟᱦᱟᱸ ᱱᱤᱭᱚᱢ ᱪᱟᱹᱞᱩ ᱟᱠᱟᱱᱟ, ᱚᱱᱟ ᱜᱮ ᱪᱟᱞᱟᱜᱼᱟ᱾ ᱱᱤᱭᱚᱢ ᱠᱟᱹᱱᱩᱱ ᱨᱮᱱᱟᱜ ᱫᱷᱚᱢᱚᱠ ᱟᱞᱚᱢ ᱫᱮᱠᱷᱟᱣᱤᱧᱟ ᱵᱤᱴᱤ᱾ ᱪᱮᱫᱟᱜ ᱵᱟᱹᱧ ᱫᱮᱠᱷᱟᱣᱟᱢᱟ, ᱦᱮᱸ? ᱱᱤᱛᱚᱜ ᱡᱟᱦᱟᱸ ᱪᱟᱹᱞᱩ ᱟᱠᱟᱱᱟ, ᱚᱱᱟᱧ ᱞᱟᱹᱭᱟ ᱤᱧ ᱫᱚ᱾ ᱧᱮᱞ ᱢᱮ ᱵᱤᱴᱤ, ᱧᱮᱞ ᱢᱮ, ᱱᱚᱣᱟ ᱫᱚ ᱴᱷᱤᱠᱟᱜ ᱵᱟᱢ ᱠᱟᱹᱢᱤᱭᱮᱜᱼᱟ᱾ ᱟᱢ ᱫᱚᱞᱮ ᱡᱟᱶᱟᱭ ᱠᱟᱜ ᱢᱮᱭᱟ, ᱡᱟᱶᱟᱭ ᱚᱲᱟᱜ ᱨᱮ ᱥᱩᱠ ᱫᱩᱠ ᱦᱩᱭᱩᱜ ᱠᱷᱟᱱ ᱚᱱᱟ ᱠᱟᱛᱷᱟᱢ ᱞᱟᱹᱭ ᱥᱚᱫᱚᱨ ᱫᱟᱲᱮᱭᱟᱜᱼᱟ᱾ ᱟᱭᱳ ᱵᱟᱵᱟ ᱛᱟᱹᱠᱤᱱ ᱡᱟᱦᱟᱸ ᱛᱤᱥ ᱠᱷᱚᱱ ᱠᱤᱱ ᱵᱚᱸᱜᱟ ᱛᱟᱞᱟ ᱟᱠᱟᱱᱟ, ᱤᱱ ᱦᱤᱞᱳᱜ ᱠᱷᱚᱱ ᱟᱢᱟᱜ ᱡᱷᱚᱛᱚ ᱫᱟᱭᱤᱛᱛᱚ ᱤᱧᱤᱧ ᱦᱟᱛᱟᱣ ᱠᱟᱜᱼᱟ, ᱤᱧ᱾ ᱱᱚᱣᱟ ᱫᱚ ᱪᱮᱫ ᱦᱚᱸ ᱢᱟᱨᱟᱝ ᱠᱟᱛᱷᱟ ᱫᱚ ᱵᱟᱝ ᱠᱟᱱᱟ᱾ ᱟᱭᱳ ᱵᱟᱵᱟ ᱵᱚᱸᱜᱟ ᱛᱟᱞᱟ ᱛᱟᱭᱚᱢ ᱫᱚ ᱡᱷᱚᱛᱚ ᱫᱟᱭᱤᱛᱛᱚ ᱜᱮ ᱫᱟᱫᱟ ᱠᱚ ᱦᱟᱛᱟᱣᱟ᱾ ᱱᱚᱣᱟ ᱫᱩᱠ ᱠᱟᱹᱦᱱᱤ ᱫᱚ ᱤᱧ ᱫᱚ ᱟᱞᱚᱢ ᱟᱸᱡᱚᱢᱟᱹᱧᱟ᱾ ᱫᱩᱠ ᱠᱟᱹᱦᱱᱤᱧ ᱟᱸᱡᱚᱢᱟᱢ ᱠᱟᱱᱟ? ᱛᱚᱵᱮ? ᱫᱩᱠ ᱠᱟᱹᱦᱱᱤ? ᱫᱩᱠ ᱠᱟᱹᱦᱱᱤ ᱫᱚ ᱵᱟᱝ ᱠᱟᱱᱟ, ᱥᱟᱹᱨᱤ ᱠᱟᱛᱷᱟᱧ ᱞᱟᱹᱭᱟᱢ ᱠᱟᱱᱟ᱾ ᱮ ᱵᱤᱴᱤ, ᱵᱩᱡᱷᱟᱹᱜ ᱢᱮ, ᱱᱚᱣᱟ ᱟᱭᱳ ᱵᱟᱵᱟᱣᱟᱜ ᱥᱚᱢᱯᱚᱛᱤ ᱵᱷᱟᱜᱽ ᱫᱚ ᱟᱞᱚᱢ ᱞᱟᱹᱭᱟ, ᱟᱨ ᱵᱟᱝᱠᱷᱟᱱ ᱫᱚ ᱱᱩᱭ ᱟᱢ ᱫᱟᱫᱟ ᱠᱷᱚᱡ ᱵᱟᱹᱲᱤᱡ ᱦᱚᱲ ᱵᱟᱢ ᱧᱮᱞ ᱠᱟᱣᱱᱟ ᱱᱚᱣᱟ ᱫᱷᱟᱹᱨᱛᱤ ᱯᱩᱨᱤ ᱨᱮ᱾ ᱵᱟᱹᱧ ᱧᱮᱞ ᱠᱟᱣᱱᱟ, ᱵᱟᱹᱧ ᱧᱮᱞ ᱠᱟᱣᱱ ᱠᱷᱟᱱ ᱵᱟᱹᱧ ᱧᱮᱞ ᱠᱟᱣᱱᱟ᱾ ᱤᱧ ᱫᱚ ᱤᱧᱟᱜ ᱥᱚᱢᱯᱚᱛᱤ ᱤᱢᱟᱹᱧ ᱢᱮ ᱟᱨ ᱤᱧ ᱫᱚᱧ ᱤᱫᱤ ᱛᱤᱧᱟ᱾ ᱦᱟᱛᱟᱣ ᱜᱮᱭᱟᱢ? ᱱᱤᱦᱟᱹᱛᱤᱧ ᱦᱟᱛᱟᱣ ᱜᱮᱭᱟ᱾ ᱩᱱ ᱥᱮᱫᱟᱭ ᱪᱮᱫ ᱦᱚᱸ ᱵᱟᱢ ᱞᱟᱹᱭ ᱞᱮᱜᱼᱟ᱾ ᱦᱚᱞᱟ ᱢᱟᱦᱫᱮᱨ ᱢᱤᱫᱴᱟᱝ ᱱᱤᱭᱚᱢ ᱦᱮᱡ ᱮᱱᱟ, ᱡᱟᱦᱟᱸ ᱠᱚ ᱢᱮᱛᱟᱜ ᱠᱟᱱᱟ UCC, uniform civil code. ᱚᱱᱟ ᱱᱤᱭᱚᱢ ᱟᱸᱡᱚᱢ ᱛᱮᱢ ᱫᱟᱹᱲ ᱦᱮᱡ ᱮᱱᱟ ᱟᱨ ᱥᱚᱢᱯᱚᱛᱤ ᱦᱟᱛᱟᱣ ᱵᱟᱠᱷᱨᱟ ᱱᱚᱰᱮᱢ ᱨᱤᱠᱟᱹᱭᱮᱜᱼᱟ᱾ ᱟᱹᱰᱤ ᱚᱞ ᱯᱟᱲᱦᱟᱣ ᱛᱮᱢ ᱥᱤᱠᱠᱷᱤᱛ ᱟᱠᱟᱱᱟ ᱛᱚ, ᱚᱱᱟ ᱠᱷᱟᱹᱛᱤᱨ ᱥᱚᱢᱯᱚᱛᱤ ᱥᱚᱢᱯᱚᱛᱤ ᱠᱟᱱᱟᱢ ᱥᱟᱨᱟ ᱜᱷᱟᱹᱲᱤᱡ᱾ ᱟᱸᱡᱚᱢ ᱢᱮ ᱫᱟᱫᱟ, ᱟᱢᱟᱜ ᱵᱷᱟᱥᱚᱱ ᱫᱚ ᱟᱞᱚᱢ ᱢᱟᱨᱟᱣᱟ ᱤᱧ ᱴᱷᱮᱱ ᱫᱚ, ᱦᱮᱞᱟ᱾ ᱟᱪᱪᱷᱟ᱾ ᱤᱧ ᱫᱚ ᱥᱚᱢᱯᱚᱛᱤ ᱛᱤᱧ ᱫᱚᱨᱠᱟᱨ, ᱥᱚᱢᱯᱚᱛᱤ ᱤᱢᱟᱹᱧ ᱢᱮ ᱟᱨᱤᱧ ᱪᱟᱞᱟᱣ ᱡᱚᱝᱟ᱾ ᱵᱷᱟᱥᱚᱱᱤᱧ ᱢᱟᱨᱟᱣᱮᱜᱼᱟ, ᱵᱷᱟᱥᱚᱱ? ᱟᱪᱪᱷᱟ, ᱢᱤᱫᱴᱟᱝ ᱠᱟᱛᱷᱟ ᱞᱟᱹᱭ ᱢᱮᱥᱮ, ᱪᱮᱫ ᱮᱢ ᱪᱤᱠᱟᱹᱭᱟ ᱚᱱᱟ ᱥᱚᱢᱯᱚᱛᱤ ᱤᱫᱤ ᱠᱟᱛᱮ? ᱪᱮᱫ ᱤᱧ ᱪᱤᱠᱟᱹᱭᱟ? ᱟᱹᱰᱤ ᱜᱟᱱᱤᱧ ᱠᱟᱹᱢᱤᱭᱟ, ᱚᱱᱟᱛᱤᱧ ᱵᱤᱡᱽᱱᱮᱥᱟ, ᱵᱮᱯᱟᱨ ᱴᱮᱯᱟᱨᱤᱧ ᱪᱟᱹᱞᱩᱭᱟ᱾ ᱟᱪᱪᱷᱟ, ᱟᱪᱪᱷᱟ, ᱵᱤᱡᱽᱱᱮᱥ ᱟᱢ ᱵᱟ? ᱦᱟᱥᱟᱢ ᱠᱷᱚᱡᱚᱜ ᱠᱟᱱᱟ, ᱦᱟᱥᱟ, ᱴᱷᱤᱠ ᱜᱮᱭᱟ, ᱦᱟᱥᱟᱧ ᱮᱢᱟᱢᱟ, ᱢᱮᱱᱠᱷᱟᱱ ᱥᱩᱫᱟᱹᱭ ᱫᱤᱱ ᱵᱟᱠᱷᱨᱟ ᱟᱞᱟᱝᱟᱜ ᱥᱟᱹᱜᱟᱹᱭ ᱫᱚ ᱨᱟᱹᱯᱩᱫ ᱥᱟᱹᱨᱤᱜᱼᱟ᱾ ᱨᱟᱹᱯᱩᱫ ᱥᱟᱹᱨᱤ ᱦᱚᱪᱚᱣᱟᱜ ᱢᱮ, ᱤᱧ ᱫᱚ ᱟᱢ ᱞᱮᱠᱟᱱ ᱫᱟᱫᱟ ᱫᱚᱨᱠᱟᱨ ᱵᱟᱝᱟ᱾ ᱟᱞᱟᱝ ᱵᱷᱤᱛᱤᱨ ᱨᱮ ᱵᱚᱭᱦᱟ ᱢᱤᱥᱨᱟ ᱥᱟᱹᱜᱟᱹᱭ ᱛᱚᱯᱟᱜ ᱥᱟᱹᱨᱤᱜᱼᱟ᱾ ᱛᱚᱯᱟᱜ ᱢᱮ, ᱤᱧ ᱫᱚ ᱥᱚᱢᱯᱚᱛᱤ ᱛᱤᱧ ᱫᱚᱨᱠᱟᱨ᱾ ᱴᱷᱤᱠ ᱜᱮᱭᱟ, ᱴᱷᱤᱠ ᱜᱮᱭᱟ ᱛᱚᱵᱮ᱾ ᱮ ᱵᱤᱴᱤ, ᱱᱚᱣᱟ ᱫᱚ ᱴᱷᱤᱠ ᱵᱟᱢ ᱠᱟᱹᱢᱤᱭᱮᱜᱼᱟ᱾ ᱱᱚᱣᱟ ᱫᱷᱚᱱ ᱥᱚᱢᱯᱚᱛᱤ ᱵᱷᱟᱜᱽ ᱠᱟᱛᱷᱟ ᱫᱚ ᱟᱞᱚᱢ ᱞᱟᱹᱭᱟ᱾ ᱦᱩᱰᱤᱧ ᱦᱩᱰᱤᱧ ᱡᱟᱭᱜᱟ ᱛᱟᱵᱚᱱ, ᱡᱩᱫᱤ ᱵᱟᱨ ᱵᱷᱟᱜᱚᱜᱼᱟ, ᱟᱢ ᱦᱤᱞᱤ ᱛᱟᱹᱞᱤᱧ ᱚᱠᱟ ᱨᱮᱞᱤᱧ ᱛᱟᱦᱮᱱᱟ ᱵᱤᱴᱤ? ᱚᱠᱟ ᱨᱮᱵᱤᱱ ᱛᱟᱦᱮᱱᱟ? ᱡᱟᱦᱟᱸ ᱵᱟᱨ ᱵᱷᱟᱜᱽ ᱠᱷᱚᱱ ᱢᱤᱫ ᱵᱷᱟᱜᱽ ᱟᱢᱟᱜ ᱦᱩᱭᱩᱜᱼᱟ, ᱚᱱᱟ ᱨᱮ ᱛᱟᱦᱮᱱ ᱵᱤᱱ᱾ ᱤᱧᱟᱜ ᱫᱚ ᱪᱮᱫ? ᱟᱹᱰᱤ ᱦᱩᱰᱤᱧ ᱦᱩᱰᱤᱧ ᱡᱟᱭᱜᱟ, ᱟᱭᱳ ᱵᱟᱵᱟ ᱛᱟᱹᱠᱤᱱ ᱪᱮᱛᱟᱱ ᱠᱷᱚᱱ ᱠᱤᱱ ᱧᱮᱞᱮᱫ ᱞᱟᱝᱟ ᱵᱤᱴᱤ᱾ ᱱᱚᱣᱟ ᱫᱚ ᱟᱹᱰᱤ ᱵᱟᱹᱲᱤᱡ ᱮᱢ ᱠᱟᱹᱢᱤᱭᱮᱜᱼᱟ᱾ ᱡᱳᱨ ᱛᱤ ᱟᱛᱮ ᱤᱧ ᱱᱮᱦᱚᱨᱚᱜ ᱠᱟᱱᱟ ᱵᱤᱴᱤ, ᱡᱟᱭᱜᱟ ᱵᱷᱟᱜᱽ ᱠᱟᱛᱷᱟ ᱫᱚ ᱟᱞᱚᱢ ᱞᱟᱹᱭᱟ, ᱡᱟᱭᱜᱟ ᱵᱷᱟᱜᱽ ᱠᱟᱛᱷᱟ ᱫᱚ ᱟᱞᱚᱢ ᱞᱟᱹᱭᱟ᱾ ᱮ ᱜᱚ, ᱡᱩᱫᱤ ᱟᱡᱟᱜ ᱥᱚᱢᱯᱚᱛᱤ ᱤᱫᱤ ᱥᱟᱱᱟᱭᱮ ᱠᱟᱱᱟ, ᱛᱚᱵᱮ ᱫᱚ ᱤᱫᱤ ᱦᱚᱪᱚᱭ ᱢᱮ᱾ ᱡᱟᱸᱜᱟ ᱠᱚᱫᱚ ᱟᱞᱚᱢ ᱡᱚᱴᱮᱫ ᱵᱟᱲᱟᱭ ᱛᱟᱭᱟ᱾ ᱟᱨ ᱱᱚᱣᱟ ᱨᱮᱱᱟᱜ ᱠᱩᱲᱟᱹᱭ ᱫᱚ ᱢᱤᱫ ᱫᱤᱱ ᱦᱤᱞᱳᱜ ᱧᱟᱢ ᱜᱮᱭᱟ᱾ ᱵᱟᱹᱦᱩ, ᱟᱢ ᱥᱟᱞᱟᱜ ᱫᱚ ᱵᱟᱹᱧ ᱨᱚᱯᱚᱲ ᱠᱟᱱᱟ, ᱤᱧ ᱫᱟᱫᱟ ᱥᱟᱞᱟᱜ ᱤᱧ ᱨᱚᱯᱚᱲ ᱠᱟᱱᱟ᱾ ᱟᱢ ᱵᱟᱵᱟ ᱛᱟᱠᱚᱣᱟᱜ ᱡᱟᱭᱜᱟ ᱵᱟᱹᱱᱩᱜ ᱛᱮ ᱟᱢ ᱠᱚᱠᱚᱭ ᱵᱟᱢ ᱪᱟᱞᱟᱜ ᱠᱟᱱᱟ᱾ ᱡᱩᱫᱤ ᱛᱟᱦᱮᱸ ᱠᱚᱜ ᱛᱟᱠᱚᱣᱟ ᱥᱮ, ᱟᱢ ᱦᱚᱸ ᱤᱧ ᱞᱮᱠᱟ ᱠᱚᱠᱚᱭᱮᱢ ᱪᱟᱞᱟᱣ ᱠᱚᱜᱼᱟ᱾ ᱮ ᱜᱚ, ᱮ ᱜᱚ, ᱞᱚᱜᱚᱱ ᱥᱚᱡᱚᱜ ᱢᱮᱥᱮ᱾ ᱞᱚᱜᱚᱱᱤᱧ ᱥᱚᱡᱚᱜᱼᱟ? ᱦᱳᱭ᱾ ᱮ ᱜᱚ, ᱞᱚᱜᱚᱱ ᱢᱟᱧ ᱥᱚᱡᱚᱜ ᱠᱟᱱᱟ, ᱮᱱᱟᱝ ᱠᱷᱚᱱᱮᱢ ᱢᱤᱛᱟᱹᱧ ᱠᱟᱱᱟ ᱞᱚᱜᱚᱱ ᱥᱚᱡᱚᱜ ᱢᱮ, ᱦᱮᱸ? ᱥᱩᱴ ᱵᱩᱴ ᱠᱚᱢ ᱦᱚᱨᱚᱜ ᱦᱚᱪᱚ ᱠᱤᱫᱤᱧᱟ᱾ ᱟᱨ ᱵᱟᱝ ᱪᱮᱛᱟᱱ᱾ ᱱᱟᱹᱠᱤᱡ ᱦᱚᱸᱢ ᱱᱟᱹᱠᱤᱡ ᱦᱚᱪᱚᱧ ᱠᱟᱱᱟ᱾ ᱢᱮᱱᱠᱷᱟᱱ ᱱᱤᱛᱚᱜ ᱫᱷᱟᱹᱵᱤᱡ ᱵᱟᱹᱧ ᱴᱷᱤᱠᱟᱹ ᱞᱮᱜᱼᱟ, ᱟᱞᱟᱝ ᱫᱚᱞᱟᱝ ᱥᱮᱱᱚᱜ ᱠᱟᱱᱟ ᱚᱠᱟᱛᱮ? ᱵᱟᱢ ᱴᱷᱤᱠᱟᱹ ᱟᱠᱟᱫ ᱱᱤᱛ ᱫᱷᱟᱹᱵᱤᱡ? ᱮᱦᱮᱸ᱾ ᱮ ᱜᱚ, ᱫᱩᱞᱟᱹᱲ ᱧᱮᱞ ᱟᱞᱮ ᱚᱲᱟᱜ᱾ ᱚᱦᱚ, ᱫᱩᱞᱟᱹᱲ, ᱫᱩᱞᱟᱹᱲ᱾ ᱟᱫᱚ ᱫᱟᱫᱟ ᱛᱟᱠᱚ ᱴᱷᱮᱱ᱾ ᱮ ᱵᱟᱯ ᱨᱮ, ᱱᱟᱹᱭᱦᱟᱹᱨ ᱛᱚ? ᱟᱨ ᱵᱟᱝ ᱪᱮᱛᱟᱱ᱾ ᱤᱥ, ᱟᱹᱰᱤ ᱠᱩᱥᱤᱧ ᱵᱩᱡᱷᱟᱹᱣᱮᱫᱼᱟ, ᱱᱟᱹᱭᱦᱟᱹᱨ᱾ ᱟᱹᱰᱤ ᱠᱩᱥᱤ ᱵᱟᱝ ᱪᱮᱛᱟᱱ᱾ ᱱᱟᱹᱭᱦᱟᱹᱨ, ᱱᱚᱣᱟ ᱫᱚ ᱢᱤᱫ ᱥᱮᱨᱢᱟ ᱯᱚᱨᱮ ᱞᱟᱝ ᱥᱮᱱᱚᱜ ᱠᱟᱱᱟ ᱥᱮ? ᱟᱨ ᱵᱟᱝ ᱪᱮᱛᱟᱱ, ᱵᱤᱴᱤ ᱠᱚ ᱟᱹᱰᱤ ᱡᱳᱨᱮ ᱠᱩᱥᱤ ᱪᱟᱵᱟ ᱟᱠᱟᱱᱟ, ᱦᱮᱸ, ᱦᱮᱸ᱾ ᱥᱟᱡᱟᱣ ᱠᱟᱫᱮ ᱵᱟᱢ ᱧᱮᱞ ᱠᱟᱱᱟ? ᱢᱤᱫ ᱥᱮᱨᱢᱟ ᱯᱚᱨᱮ ᱱᱟᱹᱭᱦᱟᱹᱨᱤᱧ ᱥᱮᱱᱚᱜ ᱠᱟᱱᱟ᱾ ᱮ ᱜᱚ, ᱱᱤᱭᱟᱹ ᱫᱷᱟᱣ ᱫᱚ, ᱦᱮᱸ, ᱦᱮᱸ᱾ ᱦᱚᱧᱦᱟᱨᱤᱧ ᱞᱟᱹᱭᱟᱭ ᱢᱮ, ᱡᱤᱞ ᱵᱟᱠᱷᱟᱡ ᱵᱟᱹᱧ ᱡᱚᱢᱟ ᱫᱟᱠᱟ᱾ ᱮ ᱜᱚ, ᱥᱤᱢᱤᱧ ᱜᱚᱡ ᱦᱚᱪᱚᱭᱟ᱾ ᱦᱳᱭ, ᱦᱳᱭ, ᱥᱤᱢ ᱜᱚᱡ ᱦᱚᱪᱚᱭ ᱢᱮ᱾ ᱤᱱᱟᱹ ᱫᱚ ᱟᱹᱰᱤ ᱵᱮᱥᱟ᱾ ᱦᱳᱭ, ᱦᱳᱭ᱾ ᱟᱪᱪᱷᱟ, ᱥᱮ ᱠᱟᱹᱥᱤ ᱞᱟᱝ ᱜᱚᱡ ᱦᱚᱪᱚᱭᱟ? ᱠᱟᱹᱥᱤ ᱵᱟ? ᱦᱮᱸ? ᱠᱟᱹᱥᱤ ᱫᱚ ᱵᱟᱨ ᱦᱚᱲ ᱛᱮᱫᱚ ᱵᱟᱞᱟᱝ ᱡᱚᱢ ᱫᱟᱲᱮᱭᱟᱜᱼᱟ ᱥᱮ᱾ ᱦᱮᱸ? ᱵᱟᱞᱟᱝ ᱡᱚᱢ ᱫᱟᱲᱮᱭᱟᱜᱼᱟ? ᱡᱚᱛᱚ ᱦᱚᱲ ᱛᱮᱵᱚᱱ ᱡᱚᱢᱮᱭᱟ᱾ ᱦᱳᱭ, ᱞᱟᱹᱭᱟᱞᱮ᱾ ᱦᱳᱭ, ᱟᱨ ᱱᱤᱭᱟᱹ ᱫᱷᱟᱣ ᱫᱚ ᱵᱟᱨᱥᱤᱧ ᱜᱟᱱ ᱵᱟᱥᱟ ᱠᱟᱛᱮ ᱞᱟᱝ ᱦᱤᱡᱩᱜᱼᱟ᱾ ᱢᱚᱬᱮ ᱫᱤᱱ ᱞᱟᱝ ᱵᱟᱥᱟᱜᱼᱟ᱾ ᱯᱩᱭᱞᱩ ᱦᱤᱞᱳᱜ ᱫᱷᱩᱞᱟᱹᱴ ᱵᱚᱱ ᱧᱮᱞᱟ, ᱦᱳᱭ᱾ ᱤᱱᱟᱹ ᱛᱟᱭᱚᱢ ᱤᱱᱟᱹ ᱫᱚᱥᱟᱨ ᱢᱟᱦᱟ ᱡᱟᱛᱨᱟ᱾ ᱟᱨ ᱵᱟᱝ ᱪᱮᱛᱟᱱ᱾ ᱡᱟᱛᱨᱟ ᱠᱚ ᱧᱮᱞ ᱠᱟᱛᱮ ᱟᱨ ᱛᱟᱢᱥᱟ ᱮᱱᱮᱡ ᱠᱚ ᱦᱩᱭᱩᱜ ᱫᱚ᱾ ᱠᱷᱩᱵ ᱨᱟᱹᱥᱠᱟᱹᱧ ᱵᱩᱡᱷᱟᱹᱣ ᱠᱟᱱᱟ᱾ ᱞᱚᱜᱚᱱ ᱞᱚᱜᱚᱱ᱾ ᱟᱹᱵᱤᱱ ᱫᱚᱵᱤᱱ ᱥᱟᱡᱽ ᱦᱩᱭ? ᱥᱚᱡᱽ ᱦᱩᱭ ᱠᱟᱛᱮ ᱯᱩᱨᱟᱹ ᱯᱷᱤᱴᱯᱷᱟᱴ ᱚᱰᱚᱠ ᱠᱟᱱᱟᱞᱤᱧ᱾ ᱴᱷᱤᱠ ᱜᱮᱭᱟ ᱛᱚᱵᱮ, ᱤᱧ ᱚᱠᱟ ᱞᱮᱠᱟᱧ ᱧᱮᱞᱚᱜ ᱠᱟᱱᱟ? ᱯᱩᱨᱟᱹ ᱦᱮᱱᱰᱥᱚᱢ᱾ ᱴᱷᱤᱠ ᱜᱮᱭᱟ, ᱦᱚᱧᱦᱟᱨᱤᱧ ᱛᱟᱠᱚ ᱦᱟᱸᱜ ᱠᱚ ᱠᱩᱥᱤ ᱩᱛᱟᱹᱨᱚᱜᱼᱟ᱾ ᱟᱹᱰᱤ ᱪᱚᱨᱚᱠ ᱜᱮ᱾ ᱡᱟᱶᱟᱭ ᱜᱚᱝᱠᱮ ᱛᱟᱞᱟ ᱫᱚ ᱟᱹᱰᱤ ᱦᱮᱱᱰᱥᱚᱢ ᱠᱚᱲᱟ ᱠᱟᱱᱟ᱾ ᱦᱮᱱᱰᱥᱚᱢ᱾ ᱪᱚᱞᱚ, ᱪᱚᱞᱚ᱾ ᱴᱷᱤᱠ ᱜᱮᱭᱟ, ᱴᱷᱤᱠ ᱜᱮᱭᱟ, ᱫᱮᱞᱟ᱾ ᱪᱚᱞᱚ᱾ ᱮ ᱜᱚ, ᱮ ᱜᱚ᱾ ᱦᱮᱸ? ᱚᱠᱟ ᱥᱮᱱ ᱞᱟᱝ ᱦᱮᱡ ᱮᱱᱟ? ᱮ ᱜᱚ᱾ ᱦᱮᱸ? ᱤᱧ ᱫᱟᱫᱟ ᱛᱟᱠᱚ ᱚᱲᱟᱜ᱾ ᱥᱟᱹᱨᱤ? ᱟᱨ ᱵᱟᱝ ᱪᱮᱛᱟ? ᱱᱚᱣᱟ ᱠᱟᱱᱟ ᱤᱧᱟᱹᱜ ᱱᱟᱹᱭᱦᱟᱹᱨ? ᱦᱳᱭ᱾ ᱢᱟᱲᱟᱝ ᱢᱟ ᱱᱚᱰᱮ ᱢᱟ ᱢᱟᱫ ᱨᱮᱱᱟᱜ ᱡᱷᱟᱹᱱᱴᱤ ᱛᱟᱦᱮᱸ ᱠᱟᱱᱟ, ᱴᱟᱹᱴᱤ ᱫᱩᱣᱟᱹᱨ ᱛᱟᱦᱮᱸ ᱠᱟᱱᱟ, ᱱᱚᱰᱮ ᱢᱟ ᱜᱚᱴᱟ ᱜᱮ ᱯᱟᱠᱟᱧ ᱧᱮᱞᱮᱫ ᱫᱚ᱾ ᱮ ᱜᱚ, ᱦᱮᱸ᱾ ᱱᱮᱛᱟᱨ ᱫᱚ ᱤᱧ ᱫᱟᱫᱟ ᱫᱚ ᱜᱚᱴᱟᱭ ᱯᱟᱠᱟ ᱪᱟᱵᱟ ᱠᱮᱜᱼᱟ᱾ ᱯᱟᱠᱟ ᱪᱟᱵᱟ ᱠᱮᱜᱼᱟ? ᱟᱨ ᱵᱟᱝ ᱪᱮᱛᱟ, ᱮ ᱜᱚ, ᱪᱤᱠᱟᱹᱛᱮ? ᱥᱩᱠᱨᱤ ᱵᱮᱯᱟᱨᱮᱫ ᱠᱚᱫᱚᱭ᱾ ᱳᱦᱳ᱾ ᱯᱩᱨᱟᱹ 100ᱴᱤ ᱥᱩᱠᱨᱤ ᱫᱚᱦᱚ ᱠᱟᱫ ᱠᱚᱣᱟᱭ᱾ 100ᱴᱤ ᱥᱩᱠᱨᱤ? ᱟᱨ ᱵᱟᱝ ᱪᱮᱛᱟ᱾ ᱥᱩᱠᱨᱤ ᱵᱮᱯᱟᱨ ᱛᱮ ᱫᱚᱢᱮ ᱞᱟᱵᱷ ᱦᱩᱭᱩᱜᱼᱟ ᱥᱮ? ᱟᱨ ᱵᱟᱝ ᱪᱮᱛᱟ᱾ ᱤᱱᱟᱹ ᱛᱟᱭᱚᱢ ᱜᱚᱴᱟᱭ ᱯᱟᱠᱟ ᱪᱟᱵᱟ ᱠᱮᱜᱼᱟᱭ ᱵᱟ? ᱠᱤᱥᱟᱹᱬ ᱮᱱᱟᱭ ᱵᱟ ᱥᱮ? ᱟᱫᱚ ᱯᱩᱨᱟᱹ ᱮ ᱵᱟᱯ ᱨᱮ, ᱛᱚᱵᱮ ᱢᱟ ᱦᱟᱸᱜ ᱡᱚᱢᱟᱜ ᱯᱟᱲᱟᱜᱼᱟ᱾ ᱯᱩᱨᱟᱹ ᱧᱩᱛᱩᱢᱮ ᱠᱟᱢᱟᱣ ᱠᱟᱜ ᱤᱧ ᱱᱟᱞᱦᱟ ᱫᱚ, ᱵᱟᱲᱟᱭᱟᱢ? ᱵᱷᱟᱹᱜᱤ ᱡᱚᱢᱟᱜ ᱯᱟᱲᱟᱜᱼᱟ ᱛᱚᱵᱮ ᱦᱟᱸᱜ᱾ ᱥᱩᱠᱨᱤ ᱵᱮᱯᱟᱨ ᱛᱮ ᱫᱚᱢᱮ ᱯᱩᱭᱥᱟᱹ ᱠᱟᱜᱼᱟᱭ᱾ ᱮ ᱵᱟᱹᱦᱩ, ᱵᱟᱹᱦᱩ, ᱮ ᱵᱟᱹᱦᱩ, ᱮᱱᱟ ᱡᱷᱤᱡ ᱯᱮ᱾ ᱠᱩᱞᱩᱯ ᱟᱠᱟᱫ ᱠᱚ ᱱᱚᱰᱮ ᱢᱟ ᱠᱩᱞᱩᱯ᱾ ᱦᱮᱡ ᱟᱠᱟᱱᱟᱞᱮ ᱫᱩᱞᱟᱹᱲ ᱧᱮᱞ ᱟᱞᱮ ᱦᱚᱸ᱾ ᱮ ᱵᱟᱹᱦᱩ, ᱚᱠᱚᱭ ᱢᱮᱱᱟᱜ ᱯᱮᱭᱟ ᱥᱮ ᱵᱟᱝ ᱚᱲᱟᱜ ᱠᱚᱨᱮ ᱫᱚ? ᱮ ᱜᱚ, ᱡᱳᱨ ᱧᱚᱜ ᱛᱮ ᱦᱚᱦᱚᱭ ᱢᱮ, ᱵᱟᱠᱷᱟᱡ ᱫᱚ ᱟᱢ ᱫᱟᱫᱟ ᱦᱚᱦᱚᱭ ᱢᱮ᱾ ᱟᱪᱪᱷᱟ, ᱟᱪᱪᱷᱟ, ᱴᱷᱤᱠ ᱜᱮᱭᱟ᱾ ᱮ ᱫᱟ, ᱮ ᱵᱟᱹᱦᱩ, ᱚᱠᱟᱭ ᱱᱟᱵᱤᱱ? ᱚᱲᱟᱜ ᱠᱚᱨᱮ ᱫᱚ ᱢᱮᱱᱟᱜ ᱵᱤᱱᱟ ᱥᱮ ᱵᱟᱝᱟ? ᱦᱮᱡ ᱟᱠᱟᱱᱟᱞᱮ, ᱡᱚᱛᱚ ᱦᱚᱲ ᱞᱮ ᱦᱮᱡ ᱟᱠᱟᱱᱟ᱾ ᱵᱟᱝᱟ᱾ ᱫᱮ, ᱫᱮ, ᱡᱷᱤᱡ ᱯᱮ, ᱡᱷᱤᱡ ᱯᱮ᱾ ᱦᱮᱸ, ᱠᱷᱩᱵ ᱨᱟᱹᱥᱠᱟᱹ ᱨᱮᱫᱚ᱾ ᱚᱠᱚᱭ ᱯᱮ ᱦᱚᱦᱚᱭᱟ? ᱤᱧ ᱜᱮ᱾ ᱟᱪᱪᱷᱟ, ᱚᱠᱚᱭ ᱵᱤᱱ ᱯᱟᱱᱛᱮ ᱠᱟᱱᱟ? ᱚᱠᱚᱭ ᱞᱤᱧ ᱯᱟᱱᱛᱮ ᱠᱟᱱᱟ? ᱦᱳᱭ᱾ ᱫᱟᱫᱟ, ᱱᱚᱣᱟ ᱫᱚ ᱪᱮᱫ ᱮᱢ ᱞᱟᱹᱭᱮᱜᱼᱟ? ᱫᱟᱫᱟ? ᱟᱢ ᱵᱚᱠᱚᱛ ᱠᱩᱲᱤ ᱫᱚ? ᱤᱧ ᱨᱮᱱ ᱢᱟ ᱢᱤᱥᱨᱟ ᱜᱮ ᱵᱟᱹᱱᱩᱜ ᱠᱚᱣᱟ᱾ ᱢᱤᱥᱨᱟ ᱵᱟᱹᱱᱩᱜ ᱠᱚᱣᱟ? ᱟᱦᱟᱸ᱾ ᱫᱟᱫᱟ, ᱟᱢ ᱫᱚ ᱪᱮᱫ ᱠᱚᱢ ᱞᱟᱹᱭᱮᱜᱼᱟ ᱢᱟᱥᱮ? ᱵᱩᱡᱷᱟᱹᱣ ᱫᱟᱲᱮᱭᱟᱜ ᱠᱟᱱᱟᱢ ᱪᱮᱫ ᱮᱢ ᱞᱟᱹᱭᱮᱜᱼᱟ? ᱥᱟᱹᱨᱤ ᱜᱤᱧ ᱞᱟᱹᱭᱮᱜᱼᱟ, ᱚᱠᱚᱭ ᱯᱮ ᱯᱟᱱᱛᱮ ᱠᱟᱱᱟ ᱞᱟᱹᱭ ᱵᱤᱱ? ᱤᱧ ᱫᱚ ᱟᱢ ᱜᱤᱧ ᱯᱟᱱᱛᱮ ᱢᱮᱭᱟ, ᱟᱢᱤᱡ ᱢᱤᱥᱨᱟ ᱠᱟᱱ ᱫᱚᱧ᱾ ᱤᱧᱤᱡ ᱢᱤᱥᱨᱟ? ᱦᱳᱭ᱾ ᱚᱠᱟ ᱥᱮᱱᱮᱢ ᱦᱮᱡ ᱟᱠᱟᱱᱟ? ᱫᱟᱫᱟ, ᱫᱩᱞᱟᱹᱲ ᱦᱩᱭᱩᱜ ᱠᱟᱱ ᱫᱚ, ᱚᱱᱟ ᱛᱮᱜᱮᱞᱮ ᱦᱮᱡ ᱟᱠᱟᱱᱟ᱾ ᱡᱟᱶᱟᱭ ᱠᱚ ᱦᱮᱡ ᱟᱠᱟᱱᱟ, ᱵᱟᱢ ᱧᱮᱞᱮ ᱠᱟᱱᱟ? ᱟᱪᱪᱷᱟ, ᱩᱱᱤ ᱫᱚ ᱡᱟᱶᱟᱭ? ᱦᱳᱭ᱾ ᱫᱟᱫᱟ, ᱡᱷᱤᱡ ᱢᱮ᱾ ᱱᱟᱣᱟ ᱥᱟᱹᱜᱟᱹᱭ, ᱱᱟᱣᱟ ᱥᱟᱹᱜᱟᱹᱭ ᱤᱧ ᱟᱸᱡᱚᱢᱮᱜᱼᱟ, ᱱᱟᱣᱟ ᱥᱟᱹᱜᱟᱹᱭ᱾ ᱱᱟᱣᱟ ᱥᱟᱹᱜᱟᱹᱭ? ᱟᱢ ᱫᱚ ᱢᱤᱥᱨᱟᱧ ᱠᱟᱱᱟᱢ ᱟᱨ ᱩᱱᱤ ᱫᱚ ᱡᱟᱶᱟᱭ ᱠᱟᱱᱟᱭ᱾ ᱦᱳᱭ᱾ ᱱᱟᱣᱟ ᱥᱟᱹᱜᱟᱹᱭ ᱤᱧ ᱟᱸᱡᱚᱢᱮᱜᱼᱟ ᱱᱚᱰᱮ᱾ ᱱᱟᱣᱟ ᱥᱟᱹᱜᱟᱹᱭ ᱵᱮᱱᱟᱣ ᱯᱮ ᱦᱮᱡ ᱟᱠᱟᱱᱟ? ᱫᱟᱫᱟ, ᱱᱚᱣᱟ ᱫᱚ ᱪᱮᱫ ᱮᱢ ᱞᱟᱹᱭᱮᱜᱼᱟ, ᱞᱟᱹᱭ ᱢᱮᱥᱮ? ᱟᱢᱤᱡ ᱢᱤᱥᱨᱟ ᱠᱟᱹᱱᱟᱹᱧ ᱟᱨ ᱫᱩᱞᱟᱹᱲ ᱦᱩᱭᱩᱜ ᱠᱟᱱ ᱛᱮ ᱦᱮᱡ ᱟᱠᱟᱱᱟᱞᱮ᱾ ᱤᱧ ᱨᱮᱱ ᱢᱤᱥᱨᱟ ᱚᱠᱚᱭ ᱦᱚᱸ ᱵᱟᱹᱱᱩᱜ ᱠᱚᱣᱟ᱾ ᱟᱨ ᱱᱚᱜᱼᱚᱭ ᱱᱚᱣᱟ ᱫᱚ ᱤᱧᱟᱹᱜ ᱡᱟᱭᱜᱟ ᱠᱟᱱᱟ᱾ ᱤᱧᱟᱹᱜ ᱡᱟᱭᱜᱟ ᱨᱮ ᱴᱟᱠᱟ ᱯᱩᱭᱥᱟᱹ ᱠᱚᱢᱟᱲᱤ ᱠᱟᱛᱮᱫ ᱤᱧ ᱯᱟᱠᱟ ᱫᱚᱞᱟᱱᱤᱧ ᱵᱮᱱᱟᱣ ᱠᱟᱜᱼᱟ᱾ ᱦᱳᱭ ᱫᱟᱫᱟ, ᱚᱱᱟ ᱢᱟᱧ ᱵᱟᱰᱟᱭ ᱜᱮᱭᱟ, ᱯᱟᱠᱟ ᱫᱚᱞᱟᱱ ᱵᱮᱱᱟᱣ ᱠᱟᱜᱼᱟ᱾ ᱵᱮᱥ ᱴᱷᱤᱠᱮᱢ ᱵᱟᱲᱟᱭᱟ? ᱦᱳᱭ᱾ ᱦᱳᱭ᱾ ᱟᱨ ᱥᱩᱠᱨᱤ ᱵᱮᱯᱟᱨ ᱦᱚᱸᱧ ᱵᱟᱰᱟᱭ ᱠᱟᱜᱼᱟ᱾ ᱵᱟᱲᱟᱭ ᱜᱮᱭᱟᱢ ᱵᱮᱥ ᱴᱷᱤᱠ? ᱦᱳᱭ᱾ ᱦᱳᱭ᱾ ᱟᱢᱮᱢ ᱦᱮᱡ ᱟᱠᱟᱱᱟ, ᱵᱮᱥ ᱠᱟᱜᱼᱟᱢ᱾ ᱟᱢᱟᱜ ᱚᱲᱟᱜ ᱟᱨ ᱵᱟᱝ ᱟᱢᱟᱜ ᱡᱟᱭᱜᱟ ᱫᱚ ᱚᱱᱮ ᱚᱱᱟ ᱯᱟᱥᱴᱟ ᱨᱮ ᱢᱮᱱᱟᱜᱼᱟ᱾ ᱟᱢ ᱫᱚ ᱵᱮᱥ ᱠᱚᱜᱼᱟ ᱦᱩᱱᱟᱹᱝ ᱟᱯᱮ ᱚᱲᱟᱜ ᱠᱷᱚᱡ ᱯᱟᱨᱠᱚᱢ ᱠᱚ ᱟᱹᱜᱩ ᱠᱟᱛᱮᱫ, ᱴᱩᱠᱩᱡ ᱠᱚ ᱰᱤᱯᱪᱤ ᱠᱚ ᱟᱹᱜᱩ ᱠᱟᱛᱮᱫ ᱡᱩᱫᱤ ᱯᱮ ᱦᱮᱡ ᱠᱚᱜᱼᱟ, ᱱᱟᱯᱟᱭ ᱠᱚᱜᱼᱟ᱾ ᱚᱸᱰᱮ ᱯᱮ ᱪᱚᱸᱫᱟ ᱠᱮᱭᱟ, ᱛᱩᱢᱵᱩ ᱯᱮ ᱠᱷᱟᱸᱪᱟᱣ ᱠᱮᱭᱟ, ᱤᱱᱟᱹ ᱛᱟᱭᱚᱢ ᱡᱚᱢ ᱧᱩ ᱠᱟᱛᱮᱫ ᱯᱮ ᱨᱮᱥᱴ ᱠᱮᱭᱟ ᱟᱨ ᱵᱟᱨᱥᱤᱧ ᱜᱟᱱ ᱵᱟᱥᱟ ᱠᱟᱛᱮᱫ ᱛᱟᱯᱚᱨᱮ ᱯᱮ ᱩᱴᱷᱟᱹᱣ ᱠᱚᱜᱼᱟ ᱟᱯᱮ ᱚᱲᱟᱜ ᱛᱮ᱾ ᱫᱟᱫᱟ, ᱱᱚᱣᱟ ᱫᱚ ᱪᱮᱫ ᱮᱢ ᱞᱟᱹᱭᱟ? ᱪᱮᱫ ᱞᱟᱡᱟᱣ ᱫᱚ ᱵᱟᱹᱱᱩᱜ ᱛᱤᱧᱟᱹ, ᱤᱧ ᱫᱚ ᱯᱟᱨᱠᱚᱢ ᱟᱹᱜᱩ ᱠᱟᱛᱮᱧ ᱦᱤᱡᱩᱜᱼᱟ᱾ ᱯᱟᱨᱠᱚᱢ ᱟᱹᱜᱩ ᱠᱟᱛᱮᱫ ᱦᱮᱡ ᱦᱩᱭᱟᱢᱟ᱾ ᱞᱟᱡᱟᱣ ᱠᱟᱛᱷᱟ ᱟᱢᱮᱢ ᱞᱟᱹᱭᱟ? ᱥᱚᱢᱯᱚᱛᱤ ᱦᱟᱛᱟᱣ ᱡᱚᱠᱷᱟ ᱫᱚ ᱞᱟᱡᱟᱣ ᱵᱟᱢ ᱧᱮᱞ ᱧᱟᱢ ᱞᱮᱜᱼᱟ, ᱩᱱ ᱡᱚᱠᱷᱟ ᱞᱟᱡᱟᱣ ᱵᱟᱢ ᱵᱩᱡᱷᱟᱹᱣ ᱞᱮᱜᱼᱟ, ᱱᱤᱛᱚᱜ ᱞᱟᱡᱟᱣ ᱮᱢ ᱵᱩᱡᱷᱟᱹᱣᱮᱜᱼᱟ ᱵᱟ? ᱱᱚᱸᱰᱮ ᱫᱚ ᱟᱞᱮ ᱟᱹᱛᱩ ᱨᱮ ᱫᱩᱞᱟᱹᱴ ᱦᱩᱭᱩᱜ ᱠᱟᱱᱟ, ᱤᱧ ᱨᱤᱱ ᱫᱚ ᱪᱤᱞᱤ ᱯᱮᱲᱟ ᱦᱚᱸ ᱵᱟᱹᱱᱩᱜ ᱠᱚᱣᱟ, ᱟᱨ ᱠᱷᱟᱥ ᱠᱚᱨᱮ ᱟᱢ ᱫᱚ ᱯᱮᱲᱟ ᱫᱚ ᱵᱟᱝ ᱠᱟᱱᱟᱢ, ᱱᱚᱸᱰᱮ ᱫᱚ ᱵᱟᱹᱧ ᱵᱚᱞᱚ ᱦᱚᱪᱚᱣᱟᱜᱼᱟ᱾ ᱫᱟᱫᱟ, ᱚᱱᱠᱟ ᱫᱚ ᱟᱞᱚᱢ ᱞᱟᱹᱭᱟ ᱫᱟᱫᱟ, ᱟᱹᱰᱤ ᱟᱥᱟ ᱠᱟᱛᱮ ᱞᱮ ᱦᱮᱡ ᱟᱠᱟᱱᱟ ᱫᱟᱫᱟ᱾ ᱟᱥᱟ ᱠᱟᱛᱮᱢ ᱦᱮᱡ ᱟᱠᱟᱱᱟ, ᱴᱷᱤᱠ ᱜᱮᱭᱟ, ᱟᱢᱟᱜ ᱡᱟᱭᱜᱟ ᱚᱱᱮ ᱚᱸᱰᱮ ᱢᱮᱱᱟᱜᱼᱟ, ᱟᱢᱟᱜ ᱟᱹᱠᱷᱨᱤᱧᱮᱢ ᱞᱟᱹᱭ ᱛᱟᱦᱮᱸᱫ, ᱵᱟᱢ ᱟᱹᱠᱷᱨᱤᱧ ᱞᱮᱜᱼᱟ, ᱚᱸᱰᱮ ᱥᱮᱱᱚᱜ ᱢᱮ, ᱯᱟᱨᱠᱚᱢ ᱟᱹᱜᱩ ᱡᱚᱝᱟᱜ ᱢᱮ, ᱚᱸᱰᱮ ᱜᱮ ᱫᱩᱲᱩᱵ ᱯᱮ, ᱚᱸᱰᱮ ᱚᱠᱚᱭ ᱠᱚ ᱦᱮᱱᱟᱜ ᱠᱚᱣᱟ ᱞᱚᱴᱟ ᱫᱟᱜ ᱚᱰᱚᱠ ᱦᱚᱪᱚ ᱠᱚᱯᱮ, ᱟᱨ ᱰᱮᱠᱪᱤ ᱠᱚ ᱟᱹᱜᱩ ᱠᱟᱛᱮ ᱚᱸᱰᱮ ᱪᱚᱸᱫᱟᱭ ᱯᱮ, ᱡᱟᱛᱨᱟ ᱧᱮᱞ ᱯᱮ, ᱜᱟᱯᱟ ᱢᱮᱭᱟᱝ ᱛᱤᱱᱟᱹᱜ ᱫᱤᱱ ᱯᱮ ᱛᱟᱦᱮᱱᱟ ᱛᱟᱦᱮᱱ ᱯᱮ, ᱟᱯᱮᱭᱟᱜ ᱡᱟᱭᱜᱟ ᱠᱟᱱᱟ, ᱛᱟᱯᱚᱨᱮ ᱥᱮᱱᱚᱜ ᱯᱮ᱾ ᱤᱧ ᱫᱚ ᱱᱚᱸᱰᱮ ᱫᱚ ᱫᱩᱣᱟᱹᱨ ᱵᱟᱹᱧ ᱡᱷᱤᱡ ᱫᱟᱲᱮᱭᱟᱜᱼᱟ, ᱦᱩᱭᱱᱟ? ᱫᱟᱫᱟ, ᱟᱸᱡᱚᱢ ᱢᱮ᱾ ᱦᱮᱸ᱾ ᱱᱩᱭ ᱟᱢᱤᱡ ᱵᱷᱟᱹᱜᱽᱱᱤ ᱜᱤᱫᱽᱨᱟᱹ᱾ ᱚᱦᱚ, ᱵᱷᱟᱹᱜᱽᱱᱤ ᱜᱤᱫᱽᱨᱟᱹ, ᱱᱩᱜᱼᱩ ᱱᱩᱭ ᱵᱟ, ᱱᱩᱭ ᱦᱚᱸ ᱵᱟᱹᱧ ᱧᱮᱞ ᱴᱷᱤᱠᱟᱹ ᱠᱟᱫᱮᱭᱟ᱾ ᱤᱧ ᱨᱤᱱ ᱢᱟ ᱢᱤᱥᱨᱟ ᱜᱮ ᱵᱟᱹᱱᱩᱜ ᱠᱚ, ᱵᱷᱟᱹᱜᱽᱱᱤ ᱫᱚ ᱚᱠᱟ ᱠᱷᱚᱡ ᱦᱮᱡ ᱮᱱᱟ? ᱛᱩ ᱥᱮᱱᱚᱜ ᱢᱮ, ᱞᱚᱜᱚᱱ ᱥᱮᱱᱚᱜ ᱢᱮ, ᱟᱨ ᱩᱱᱤ ᱡᱟᱶᱟᱭ ᱥᱮ ᱜᱟᱶᱟᱭ ᱪᱤᱞᱤᱢ ᱢᱮᱛᱟᱭ ᱠᱟᱱᱟ, ᱩᱱᱤ ᱦᱚᱸ ᱤᱫᱤ ᱛᱟᱨᱟᱭ ᱢᱮ᱾ ᱛᱩ ᱥᱮᱱᱚᱜ ᱢᱮ᱾ ᱫᱟᱫᱟ, ᱠᱟᱛᱷᱟ ᱟᱸᱡᱚᱢ ᱢᱮ ᱫᱟᱫᱟ᱾ ᱛᱚ ᱧᱮᱞ ᱠᱮᱫ ᱛᱟᱵᱚᱱᱟᱯᱮ ᱥᱟᱱᱟᱢ ᱧᱮᱧᱮᱞᱤᱭᱟᱹ ᱵᱚᱭᱦᱟ ᱢᱤᱥᱤ ᱠᱚ, ᱤᱭᱩᱱᱤᱯᱷᱚᱨᱢ ᱥᱤᱵᱤᱞ ᱠᱳᱰ ᱡᱩᱫᱤ ᱵᱷᱟᱨᱚᱛ ᱫᱤᱥᱚᱢ ᱨᱮ ᱞᱟᱹᱜᱩᱜᱼᱟ, ᱛᱚᱵᱮ ᱟᱵᱚ ᱥᱟᱱᱛᱟᱲ ᱠᱚ ᱟᱹᱰᱤᱜᱟᱱ ᱮᱴᱠᱮᱴᱚᱬᱮ ᱨᱮᱵᱚᱱ ᱯᱟᱲᱟᱜᱼᱟ᱾ ᱵᱚᱭᱦᱟ ᱢᱤᱥᱨᱟ ᱵᱷᱤᱛᱤᱨ ᱨᱮ ᱛᱟᱯᱟᱢ ᱥᱤᱨᱡᱟᱹᱜᱼᱟ, ᱫᱷᱚᱨᱚᱢ ᱫᱷᱚᱨᱚᱢ ᱵᱷᱤᱛᱤᱨ ᱨᱮ ᱛᱟᱯᱟᱢ ᱦᱩᱭᱩᱜᱼᱟ, ᱢᱩᱪᱟᱹᱫ ᱨᱮ ᱟᱵᱚᱣᱟᱜ ᱟᱹᱨᱤᱪᱟᱹᱞᱤ ᱡᱷᱚᱛᱚ ᱦᱟᱥᱟ ᱫᱷᱩᱲᱤ ᱨᱮ ᱢᱮᱥᱟ ᱪᱟᱵᱟᱜᱼᱟ᱾